15 ᱱᱚᱵᱷᱮᱢᱵᱚᱨ ᱨᱮ ᱡᱩᱫᱤ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱩᱞᱤᱭᱟ ᱦᱟᱹᱛᱩ ᱠᱷᱚᱱ ᱥᱟᱨᱱᱟ ᱫᱷᱚᱨᱢ ᱠᱚᱞᱚᱢ ᱠᱳᱰ ᱞᱟᱹᱜᱤᱫ ᱵᱟᱭ ᱚᱱᱩᱥᱚᱝᱥᱟ ᱠᱮᱭᱟ, ᱛᱟᱦᱚᱞᱮ ᱠᱷᱟᱱ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱯᱩᱱᱭᱟ ᱠᱟᱹᱢᱤᱭᱟᱹ ᱟᱠᱚᱣᱟᱜ ᱡᱤᱣᱤ ᱠᱚ ᱟᱞᱟᱭᱟ᱾ ᱟᱨᱥᱤ ᱢᱤᱰᱤᱭᱟ ᱥᱟᱞᱟᱜ ᱛᱮ ᱤᱧ ᱜᱮ ᱜᱳᱵᱤᱱᱫ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ ᱠᱚ᱾ ᱡᱚᱛᱚ ᱦᱚᱲ ᱜᱮᱵᱚᱱ ᱵᱟᱰᱟᱭᱟ, 15 ᱱᱚᱵᱷᱮᱢᱵᱚᱨ ᱫᱚ ᱵᱤᱨᱥᱟ ᱢᱩᱱᱰᱟᱣᱟᱜ ᱡᱟᱱᱟᱢ ᱟᱹᱛᱩ ᱡᱷᱟᱨᱠᱷᱚᱸᱰ ᱥᱛᱷᱟᱯᱚᱱᱟ ᱫᱤᱵᱚᱥ ᱨᱮ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱩᱞᱤᱦᱟᱹᱛᱩ ᱦᱤᱡᱩᱜ ᱠᱟᱱᱟ᱾ ᱱᱚᱣᱟ ᱠᱷᱚᱵᱚᱨ ᱟᱸᱡᱚᱢ ᱠᱟᱛᱮ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱠᱟᱹᱢᱤᱭᱟᱹ ᱠᱚ ᱱᱚᱣᱟ ᱠᱚ ᱜᱚᱴᱟ ᱠᱮᱫᱟ ᱡᱮ ᱢᱟᱱᱚᱱᱤᱭᱚ ᱯᱨᱚᱫᱷᱟᱱ ᱢᱚᱱᱛᱨᱤ ᱩᱞᱤᱦᱟᱹᱛᱩ ᱠᱷᱚᱱ ᱥᱟᱨᱱᱟ ᱫᱷᱚᱨᱚᱢ ᱠᱚᱞᱚᱢ ᱠᱳᱰ ᱮ ᱜᱷᱳᱥᱱᱟᱭ ᱢᱟ, ᱟᱨ ᱵᱟᱝᱠᱷᱟᱱ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱯᱩᱱ ᱦᱚᱲ ᱟᱠᱚᱣᱟᱜ ᱡᱤᱣᱤ ᱠᱚ ᱟᱞᱟᱭᱟ᱾ ᱫᱮᱞᱟ ᱵᱚᱱ ᱧᱮᱞ ᱞᱟᱹᱜᱤᱫ ᱚᱱᱟ ᱨᱮᱱᱟᱜ ᱨᱮᱛᱮᱫ ᱛᱮᱫ᱾ ᱪᱚᱱᱫᱨᱚ ᱢᱳᱦᱚᱱ ᱢᱟᱨᱰᱤ, ᱟᱹᱛᱩ ᱚᱲᱟᱜ ᱜᱟᱰᱨᱤ, ᱯᱮᱴᱨᱣᱟᱨ ᱵᱞᱚᱠ, ᱵᱳᱠᱟᱨᱳ, ᱡᱷᱟᱲᱠᱷᱚᱸᱰ᱾ ᱟᱯᱮ ᱫᱚᱦᱲᱟ ᱛᱤᱧ ᱵᱟᱲᱟᱭ ᱦᱚᱪᱚᱭᱮᱫ ᱯᱮ ᱛᱟᱵᱚᱣᱟ ᱡᱮ ᱢᱟᱦᱫᱮᱨ ᱦᱤᱞᱳᱜ 11/11/2023 ᱦᱤᱞᱳᱜ ᱞᱩᱜᱩᱵᱩᱨᱩ ᱨᱮ ᱥᱮᱱ ᱞᱮᱱᱟ᱾ ᱚᱸᱰᱮᱱᱟᱜ ᱫᱚᱨᱵᱟᱨ ᱪᱟᱹᱴᱟᱹᱱᱤ ᱨᱮ ᱵᱚᱸᱜᱟ ᱛᱷᱟᱱ ᱟᱨ ᱞᱟᱛᱟᱨ ᱨᱮ ᱢᱮᱱᱟᱜᱼᱟ ᱪᱷᱟᱹᱨᱪᱷᱟᱹᱨᱤᱭᱟᱹ ᱨᱮ, ᱞᱟᱛᱟᱨ ᱨᱮ ᱫᱷᱤᱨᱤ ᱫᱚᱞᱟᱱ, ᱚᱸᱰᱮ ᱜᱚᱰ ᱡᱚᱦᱟᱨ ᱠᱟᱛᱮ ᱤᱧ ᱟᱦᱣᱟᱱ ᱟᱠᱟᱫ ᱛᱟᱵᱚᱱᱟ ᱡᱮ 15 ᱱᱚᱵᱷᱮᱢᱵᱚᱨ 2023 ᱦᱤᱞᱳᱜ ᱵᱤᱨᱥᱟ ᱡᱚᱭᱚᱱᱛᱤ ᱠᱮ ᱥᱩᱵᱷ ᱚᱵᱥᱚᱨ ᱯᱚᱨ ᱩᱞᱤ ᱦᱟᱹᱛᱩ, ᱵᱤᱨᱥᱟ ᱟᱵᱟᱣᱟᱜ ᱡᱚᱱᱚᱢ ᱟᱹᱛᱩ, ᱵᱷᱟᱨᱚᱛ ᱨᱮᱱ ᱯᱨᱚᱫᱷᱟᱱ ᱢᱚᱱᱛᱨᱤ ᱢᱟᱱᱚᱱᱤᱭᱟ ᱱᱚᱨᱮᱱᱫᱨᱚ ᱢᱳᱫᱤ ᱦᱤᱡᱩᱜ ᱠᱟᱱᱟᱭ᱾ ᱩᱱᱤ ᱦᱤᱡᱩᱜ ᱢᱟᱭ, ᱫᱟᱨᱟᱢ ᱫᱟᱜ ᱜᱮ ᱠᱟᱱᱟ ᱵᱚᱱ, ᱢᱮᱱᱠᱷᱟᱱ ᱜᱷᱳᱥᱱᱟᱭ ᱢᱟᱭ ᱡᱮ ᱟᱹᱫᱤᱵᱟᱹᱥᱤ ᱠᱚᱫᱚ ᱫᱷᱟᱨᱢᱤᱠ ᱟᱡᱟᱫᱤᱧ ᱮᱢᱟ ᱠᱚᱣᱟ, ᱩᱱᱠᱩ ᱥᱟᱨᱱᱟ ᱠᱳᱰᱤᱧ ᱮᱢᱟ ᱠᱚᱣᱟ ᱢᱮᱱᱛᱮ᱾ ᱟᱨ ᱡᱩᱫᱤ ᱵᱟᱭ ᱜᱷᱳᱥᱱᱟᱭᱮᱫᱟ, ᱢᱮᱱᱠᱷᱟᱱ ᱛᱮᱦᱮᱧ ᱤᱧ ᱜᱷᱳᱥᱱᱟ ᱨᱩᱣᱟᱹᱲ ᱮᱫᱟ, ᱱᱚᱜᱼᱚᱭ ᱢᱟᱨᱟᱝ ᱵᱩᱨᱩ ᱨᱮᱱᱟᱜ ᱢᱟᱹᱡᱷᱤ ᱛᱷᱟᱱ ᱨᱮ ᱜᱚᱰ ᱡᱚᱦᱟᱨ ᱠᱟᱛᱮ ᱟᱥᱤᱨᱵᱟᱫᱤᱧ ᱠᱷᱚᱡᱽ ᱠᱮᱫᱟ᱾ ᱤᱱᱟᱹ ᱛᱟᱭᱚᱢ ᱫᱚᱦᱲᱟ ᱨᱩᱣᱟᱹᱲᱮᱫ ᱛᱟᱵᱚᱱᱟᱹᱧ ᱡᱮ 15 ᱛᱟᱹᱨᱤᱠᱷ ᱦᱤᱞᱳᱜ ᱡᱩᱫᱤ ᱵᱟᱭ ᱜᱷᱳᱥᱱᱟᱭᱟ ᱯᱨᱚᱫᱷᱟᱱ ᱢᱚᱱᱛᱨᱤ ᱥᱟᱨᱱᱟ ᱠᱳᱰ ᱮᱢᱚᱜ ᱨᱮᱱᱟᱜ, ᱛᱚ ᱵᱤᱨᱥᱟ ᱪᱳᱠ, ᱱᱟᱭᱟ ᱢᱳᱲ, ᱵᱳᱠᱟᱨᱳ ᱨᱮ ᱥᱤᱸᱜᱟᱹᱲ ᱵᱮᱲᱟ 4 ᱵᱟᱡᱮ, ᱢᱟᱱᱮ ᱟᱹᱭᱩᱵ ᱯᱚᱦᱚᱨ 4 ᱵᱟᱡᱮ ᱤᱧᱤᱧ ᱟᱛᱢᱟ ᱫᱟᱦ ᱛᱟᱵᱚᱱᱟ᱾ ᱟᱨ ᱱᱚᱣᱟ ᱨᱮᱱ ᱯᱩᱨᱟᱹ ᱫᱟᱭᱤᱛᱛᱚ ᱫᱚ ᱠᱟᱱ ᱛᱟᱭᱟ, ᱱᱚᱣᱟ ᱨᱮᱱ ᱯᱩᱨᱟᱹ ᱫᱳᱥᱤᱫᱟᱨ ᱫᱚ ᱦᱩᱭᱩᱜᱼᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ᱾ ᱡᱚᱦᱟᱨ᱾